ᱠᱳᱢᱯᱟᱱᱤ ᱵᱟᱞᱮ ᱦᱮᱡ ᱦᱚᱪᱚᱣᱟᱭᱟ᱾ ᱡᱤᱵᱚᱱ ᱪᱟᱞᱟᱣ ᱠᱟᱛᱮ ᱨᱮᱦᱚᱸ ᱨᱩᱱᱴᱟᱹ ᱠᱳᱢᱯᱟᱱᱤ ᱵᱟᱞᱮ ᱟᱲᱟᱜ ᱮᱭᱟ᱾ ᱨᱩᱱᱴᱟᱹ ᱠᱳᱢᱯᱟᱱᱤ ᱦᱤᱡᱩᱜᱼᱟᱭ, ᱮᱱᱠᱷᱟᱱ ᱢᱟᱭᱟᱢ ᱞᱤᱸᱜᱤᱱᱟ᱾ ᱨᱩᱱᱴᱟᱹ ᱠᱳᱢᱯᱟᱱᱤ ᱢᱩᱨᱫᱟᱵᱟᱫ! ᱨᱩᱱᱴᱟᱹ ᱠᱳᱢᱯᱟᱱᱤ ᱢᱩᱨᱫᱟᱵᱟᱫ! ᱱᱚᱝᱠᱟ ᱜᱮ᱾ ᱟᱞᱮ ᱨᱮᱸᱜᱮᱡ ᱦᱚᱲ ᱠᱟᱱᱟᱞᱮ, ᱱᱚᱣᱟ ᱡᱟᱭᱜᱟ ᱛᱤᱥ ᱦᱚᱸ ᱵᱟᱞᱮ ᱟᱲᱟᱜᱟ᱾ ᱡᱟᱦᱟᱸᱭ ᱦᱤᱡᱩᱜᱼᱟ ᱱᱩᱭ ᱠᱳᱢᱯᱟᱱᱤ, ᱟᱞᱮ ᱫᱚ ᱵᱟᱞᱮ ᱟᱲᱟᱜᱮᱭᱟ᱾ ᱦᱮᱡ ᱟᱠᱟᱱ ᱠᱷᱟᱱ ᱫᱟᱞ ᱜᱚᱡ ᱩᱛᱟᱹᱨᱮᱭᱟᱞᱮ, ᱱᱚᱣᱟ ᱡᱟᱭᱜᱟ ᱠᱚᱫᱚ ᱵᱟᱞᱮ ᱟᱲᱟᱜᱮᱭᱟ᱾ ᱦᱚᱴᱚᱜ ᱛᱚᱯᱟᱜ ᱢᱟᱭᱟᱝ ᱞᱤᱸᱜᱤᱱ ᱨᱮᱦᱚᱸ ᱟᱞᱮ ᱫᱚ ᱵᱟᱞᱮ ᱟᱲᱟᱜᱮᱭᱟ ᱛᱤᱥ ᱦᱚᱸ᱾ ᱱᱚᱣᱟ ᱡᱚᱱᱢᱚ ᱢᱟᱹᱴᱤ ᱠᱷᱚᱱ ᱫᱚ ᱟᱞᱮ ᱚᱠᱟ ᱛᱮᱦᱚᱸ ᱵᱟᱞᱮ ᱪᱟᱞᱟᱜᱼᱟ᱾ ᱯᱩᱭᱥᱟᱹᱭ ᱮᱢᱟ ᱞᱮ ᱨᱮᱦᱚᱸ, ᱴᱟᱠᱟᱭ ᱮᱢᱟ ᱞᱮ ᱨᱮᱦᱚᱸ, ᱟᱞᱮ ᱫᱚ ᱪᱮᱫ ᱦᱚᱸᱞᱮ ᱵᱟᱝ᱾ ᱟᱞᱮ ᱫᱚ ᱟᱞᱮᱭᱟᱜ ᱡᱟᱭᱜᱟ, ᱟᱞᱮᱭᱟᱜ ᱡᱚᱱᱢᱚ ᱜᱟᱹᱫᱤ, ᱟᱞᱮ ᱫᱚ ᱱᱚᱰᱮ ᱜᱮᱞᱮ ᱛᱟᱦᱮᱱᱟ᱾ ᱨᱩᱱᱴᱟᱹ ᱠᱳᱢᱯᱟᱱᱤ ᱟᱨ ᱵᱟᱝ ᱮᱴᱟᱜ ᱠᱳᱢᱯᱟᱱᱤ ᱦᱤᱡᱩᱜ ᱨᱮᱦᱚᱸ ᱱᱚᱰᱮ ᱫᱚ ᱟᱞᱮᱭᱟᱜ ᱵᱚᱨᱚᱝ ᱢᱟᱭᱟᱝ ᱦᱚᱴᱚᱜ ᱞᱮ ᱛᱚᱯᱟᱜᱟ, ᱮᱱ ᱨᱮᱦᱚᱸ ᱱᱚᱣᱟ ᱠᱳᱢᱯᱟᱱᱤ ᱫᱚ ᱱᱚᱰᱮ ᱵᱟᱞᱮ ᱦᱩᱭ ᱦᱚᱪᱚᱣᱟᱜᱼᱟ, ᱛᱤᱥ ᱦᱚᱸ ᱵᱟᱞᱮ ᱦᱩᱭ ᱦᱚᱪᱚᱣᱟᱜᱼᱟ᱾ 2.5 ମାସ ହେଇଗଲା। ବର୍ତ୍ତମାନ ସେଠାରେ କାର୍ଯ୍ୟକ୍ରମ କିଛି ହେଇନି। ᱰᱟᱸᱰᱵᱩᱥ ᱨᱮᱱᱟᱝ ᱤᱪᱟᱹᱜ ᱜᱷᱩᱴᱩ ᱟᱹᱛᱩ ᱨᱮ ᱨᱩᱝᱴᱟ ᱠᱳᱢᱯᱟᱱᱤ ᱨᱤᱱ ᱠᱚᱨᱢᱚᱪᱟᱨᱤ ᱠᱚ ᱥᱟᱵ ᱫᱩᱲᱩᱵ ᱞᱮᱫ ᱠᱚᱣᱟ 2 ᱜᱷᱟᱱᱴᱟ ᱜᱟᱱ ᱠᱷᱚᱱ ᱵᱤᱥᱛᱤ ᱜᱮ᱾ ᱯᱩᱞᱤᱥ ᱮ ᱦᱮᱡ ᱮᱱᱟ, ᱛᱚᱦᱥᱤᱞᱫᱟᱨ ᱮ ᱦᱮᱡ ᱮᱱᱟ, ᱤᱱᱟᱹ ᱛᱟᱭᱚᱢ ᱢᱤᱫ ᱪᱩᱠᱛᱤ ᱱᱟᱢᱟ ᱠᱚ ᱚᱞ ᱠᱮᱜᱼᱟ᱾ ᱩᱱᱠᱩ ᱨᱩᱝᱴᱟ ᱠᱳᱢᱯᱟᱱᱤ ᱨᱤᱱ ᱠᱚᱨᱢᱚᱪᱟᱨᱤ ᱠᱚ ᱫᱚ ᱫᱚᱥᱟᱨ ᱫᱷᱟᱣ ᱨᱤᱱ ᱢᱟᱹᱡᱷᱤ ᱢᱚᱬᱮ ᱦᱚᱲᱟᱜ ᱵᱤᱱᱟᱹ ᱯᱟᱨᱢᱤᱥᱚᱱ ᱛᱮ ᱴᱚᱞᱟ ᱵᱟᱝᱞᱮ ᱵᱚᱞᱚᱜᱼᱟ ᱢᱮᱱᱛᱮ ᱢᱤᱫ ᱪᱩᱠᱛᱤ ᱠᱚ ᱚᱞ ᱠᱮᱜᱼᱟ, ᱤᱱᱟᱹ ᱛᱟᱭᱚᱢ ᱜᱮᱠᱚ ᱟᱲᱟᱜ ᱞᱮᱫ ᱠᱚᱣᱟ᱾ ᱠᱷᱚᱵᱚᱨ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱨᱮ ᱢᱮᱱᱟᱜ ᱰᱟᱸᱰᱵᱩᱥ ᱟᱹᱛᱩ, ᱡᱟᱦᱟᱸ ᱟᱹᱛᱩ ᱫᱚ ᱜᱩᱨᱩ ᱜᱚᱢᱠᱮᱭᱟᱜ ᱡᱟᱱᱟᱢ ᱟᱹᱛᱩ᱾ ᱚᱱᱟ ᱟᱹᱛᱩ ᱥᱩᱨ ᱨᱮᱜᱮ 453 ᱮᱠᱚᱨ ᱥᱚᱨᱠᱟᱨᱤ ᱡᱟᱭᱜᱟ ᱟᱨ ᱵᱮᱥᱚᱨᱠᱟᱨᱤ ᱡᱟᱭᱜᱟ ᱨᱮ ᱨᱩᱝᱴᱟ ᱯᱨᱟᱭᱵᱷᱮᱴ ᱞᱤᱢᱤᱴᱮᱰ, ᱡᱟᱦᱟᱸ ᱫᱚ ᱢᱤᱫ ᱥᱴᱤᱞ ᱯᱞᱟᱱᱴ ᱮ ᱵᱮᱱᱟᱣᱟ ᱢᱮᱱᱛᱮ ᱞᱟᱹᱭ ᱦᱚᱪᱚᱭᱮᱫᱟᱭ᱾ ᱡᱟᱭᱜᱟ ᱠᱚᱭ ᱥᱚᱨᱵᱷᱮ ᱥᱟᱹᱛ ᱟᱠᱟᱫᱼᱟ ᱟᱨ ᱨᱟᱭᱨᱚᱝᱯᱩᱨ ᱛᱚᱦᱥᱤᱞ ᱯᱟᱦᱴᱟ ᱥᱮᱫ ᱠᱷᱚᱱ ᱡᱟᱦᱟᱸ ᱥᱚᱨᱠᱟᱨ ᱡᱟᱭᱜᱟ ᱨᱮᱠᱚ ᱫᱚᱠᱷᱚᱞ ᱟᱠᱟᱫ ᱦᱚᱲ ᱠᱚ ᱱᱳᱴᱤᱥ ᱦᱚᱸᱭ ᱵᱷᱮᱡᱟ ᱟᱫ ᱠᱚ ᱛᱟᱦᱮᱸ ᱫᱚ, ᱱᱚᱣᱟ ᱡᱟᱭᱜᱟ ᱨᱮ ᱨᱩᱝᱴᱟ ᱯᱞᱟᱱᱴ ᱵᱮᱱᱟᱣᱜᱼᱟ, ᱱᱚᱣᱟ ᱡᱟᱭᱜᱟ ᱠᱷᱟᱹᱞᱤ ᱯᱮ ᱢᱮᱱᱛᱮᱭ ᱢᱮᱛᱟ ᱟᱫ ᱠᱚ ᱛᱟᱦᱮᱸ ᱫᱚ᱾ ᱱᱚᱣᱟ ᱱᱳᱴᱤᱥ ᱧᱟᱢ ᱠᱟᱛᱮ ᱴᱚᱞᱟ ᱨᱤᱱ ᱦᱚᱲ ᱥᱚᱵ ᱠᱚᱞᱮᱠᱴᱚᱨ, ᱛᱚᱦᱥᱤᱞᱫᱟᱨ ᱟᱨ ᱠᱚᱞᱮᱠᱴᱚᱨ ᱞᱤᱠᱷᱤᱛ ᱚᱵᱷᱤᱡᱳᱜᱽ ᱠᱚ ᱮᱢᱟᱫᱮ ᱛᱟᱦᱮᱸ ᱫᱚ, ᱢᱮᱱᱠᱷᱟᱱ ᱯᱨᱚᱥᱟᱥᱚᱱ ᱪᱮ ᱠᱚᱞᱮᱠᱴᱚᱨ ᱯᱟᱦᱴᱟ ᱥᱮᱫ ᱠᱷᱚᱱ ᱪᱮᱫ ᱦᱚᱸ ᱚᱱᱠᱟ ᱥᱚᱱᱛᱩᱥᱴᱚᱡᱚᱱᱚᱠ ᱠᱟᱛᱷᱟ ᱵᱟᱭ ᱧᱟᱢ ᱞᱮᱱᱟ᱾ ᱚᱱᱟ ᱚᱠᱛᱚ ᱨᱮᱜᱮ ᱨᱩᱝᱴᱟ ᱠᱳᱢᱯᱟᱱᱤ ᱨᱤᱱ ᱦᱚᱲ ᱠᱚ ᱦᱮᱡ ᱠᱟᱛᱮᱫ ᱚᱸᱰᱮ ᱠᱚ ᱥᱚᱨᱵᱷᱮ ᱵᱟᱲᱟᱭᱮᱫ ᱛᱟᱦᱮᱸ ᱫᱚ, ᱢᱮᱱᱠᱷᱟᱱ ᱴᱚᱞᱟ ᱨᱤᱱ ᱦᱚᱲ ᱠᱚ ᱧᱮᱞ ᱧᱟᱢ ᱞᱮᱫ ᱠᱚᱣᱟ ᱱᱩᱠᱩ ᱫᱚ ᱨᱩᱝᱴᱟ ᱠᱳᱢᱯᱟᱱᱤ ᱨᱤᱱ ᱦᱚᱲ ᱠᱟᱱᱟ ᱠᱚ ᱢᱮᱱᱛᱮ᱾ ᱤᱱᱟᱹ ᱛᱟᱭᱚᱢ ᱠᱷᱟᱱ ᱜᱮ ᱴᱚᱞᱟ ᱨᱤᱱ ᱦᱚᱲ ᱴᱷᱮᱸᱜᱟ, ᱠᱟᱹᱯᱤ, ᱟᱜᱼᱥᱟᱨ ᱥᱟᱵ ᱠᱟᱛᱮᱫ ᱩᱱᱠᱩ ᱫᱚᱠᱚ ᱥᱟᱵ ᱫᱩᱲᱩᱵ ᱞᱮᱫ ᱠᱚᱣᱟ᱾ 2 ᱜᱷᱟᱱᱴᱟ ᱜᱟᱱ ᱛᱟᱭᱚᱢ ᱨᱟᱭᱨᱚᱝᱯᱩᱨ ᱛᱷᱟᱱᱟ ᱨᱤᱱ ᱯᱩᱞᱤᱥ ᱠᱚ ᱥᱮᱴᱮᱨ ᱞᱮᱱᱟ ᱟᱨ ᱯᱩᱞᱤᱥ ᱥᱮᱴᱮᱨ ᱠᱟᱛᱮᱫ ᱩᱱᱠᱩ ᱡᱟᱦᱟᱸᱭ ᱨᱩᱝᱴᱟ ᱠᱳᱢᱯᱟᱱᱤ ᱨᱤᱱ ᱠᱚᱨᱢᱚᱪᱟᱨᱤ ᱠᱚ ᱦᱮᱡ ᱞᱮᱱᱟ, ᱩᱱᱠᱩ ᱢᱤᱫᱴᱟᱝ ᱪᱩᱠᱛᱤ ᱱᱟᱢᱟ ᱠᱚ ᱚᱞ ᱠᱮᱜᱼᱟ ᱫᱚ, ᱟᱞᱮ ᱢᱟᱹᱡᱷᱤ ᱢᱚᱬᱮ ᱦᱚᱲ ᱵᱟᱝ ᱠᱩᱞᱤ ᱠᱟᱛᱮ ᱫᱚᱥᱟᱨ ᱫᱷᱟᱣ ᱫᱚ ᱴᱚᱞᱟ ᱨᱮ ᱵᱟᱝ ᱞᱮ ᱵᱚᱞᱚᱜᱼᱟ ᱢᱮᱱᱛᱮ ᱢᱤᱫ ᱪᱩᱠᱛᱤ ᱱᱟᱢᱟ ᱠᱚ ᱚᱞ ᱠᱮᱜᱼᱟ ᱟᱨ ᱠᱚ ᱥᱮᱱ ᱮᱱᱟ᱾ ᱴᱚᱞᱟ ᱨᱤᱱ ᱦᱚᱲ ᱱᱚᱣᱟ ᱠᱚ ᱫᱟᱹᱵᱤ ᱟᱹᱜᱩᱭᱮᱫᱼᱟ ᱫᱚ, ᱱᱚᱰᱮ ᱯᱞᱟᱱᱴ ᱫᱚ ᱵᱟᱝ ᱞᱮ ᱦᱩᱭ ᱦᱚᱪᱚᱣᱟᱜᱼᱟ᱾ ᱡᱩᱫᱤ ᱱᱚᱰᱮ ᱯᱞᱟᱱᱴ ᱦᱩᱭᱩᱜ ᱠᱷᱟᱱ ᱫᱚ ᱟᱠᱚ ᱵᱤᱥᱛᱷᱟᱯᱤᱛ ᱥᱟᱶ ᱥᱟᱶᱛᱮ ᱡᱟᱭᱜᱟ ᱡᱚᱢᱤ ᱠᱷᱚᱱ ᱦᱚᱸᱠᱚ ᱵᱤᱥᱛᱷᱟᱯᱤᱛᱚᱜᱼᱟ᱾ ᱟᱨ ᱱᱚᱰᱮ ᱡᱟᱦᱟᱸ ᱜᱩᱨᱩ ᱜᱚᱢᱠᱮᱭᱟᱜ ᱴᱷᱟᱶ ᱢᱮᱱᱟᱜ ᱟᱠᱟᱫᱼᱟ ᱟᱨ ᱵᱟᱝᱢᱟ ᱛᱚᱯᱟ ᱴᱷᱟᱶ ᱢᱮᱱᱟᱜ ᱟᱠᱟᱫᱼᱟ, ᱡᱟᱦᱟᱸ ᱜᱩᱨᱩ ᱧᱮᱯᱮᱞ ᱨᱮᱵᱚᱱ ᱧᱟᱯᱟᱢ ᱠᱟᱱᱟ, ᱚᱱᱟ ᱦᱚᱸ ᱥᱚ ᱥᱤᱬᱤᱡᱚᱜᱼᱟ ᱢᱮᱱᱛᱮ ᱠᱚ ᱞᱟᱹᱭ ᱥᱚᱫᱚᱨ ᱞᱮᱫᱼᱟ᱾ ᱚᱱᱟ ᱥᱚ ᱥᱤᱬᱤᱡ ᱥᱟᱶ ᱥᱟᱶᱛᱮ ᱯᱩᱨᱟᱹ ᱨᱟᱭᱨᱚᱝᱯᱩᱨ ᱮᱨᱤᱭᱟ ᱨᱮᱱᱟᱝ ᱯᱚᱨᱤᱵᱮᱥ ᱠᱷᱟᱨᱟᱯᱚᱜᱼᱟ ᱢᱮᱱᱛᱮ ᱠᱚ ᱢᱮᱱ ᱦᱚᱪᱚᱭᱮᱫᱼᱟ᱾ ᱢᱮᱱᱠᱷᱟᱱ ᱥᱚᱨᱠᱟᱨ ᱠᱚᱨᱢᱚᱪᱟᱨᱤ ᱰᱟᱸᱰᱟ ᱠᱚ ᱠᱮᱴᱮᱡ ᱟᱠᱟᱫ ᱫᱚ ᱱᱚᱰᱮ ᱨᱩᱝᱴᱟ ᱯᱞᱟᱱᱴ ᱠᱚ ᱵᱮᱱᱟᱣᱟ ᱢᱮᱱᱛᱮ᱾ ᱢᱟᱲᱟᱝ ᱠᱷᱚᱵᱚᱨ ᱨᱮᱵᱚ ᱵᱟᱰᱟᱭ ᱞᱮᱫ ᱜᱮᱭᱟ ᱫᱚ, ᱚᱸᱰᱮ ᱡᱩᱫᱤ ᱯᱞᱟᱱᱴ ᱵᱮᱱᱟᱣᱟ ᱢᱮᱱᱠᱷᱟᱱ ᱠᱟᱹᱯᱤ ᱵᱩᱨᱩ ᱦᱚᱸ ᱥᱚ ᱥᱤᱬᱤᱡᱚᱜᱼᱟ, ᱡᱟᱦᱟᱸ ᱫᱚ ᱟᱵᱚ ᱜᱩᱨᱩ ᱧᱮᱯᱮᱞ ᱨᱮᱵᱚ ᱧᱮᱯᱮᱞᱚᱜ ᱵᱚ ᱥᱮᱱᱚᱜ ᱠᱟᱱᱟ ᱪᱮ ᱧᱟᱯᱟᱢᱚᱜ ᱵᱚ ᱥᱮᱱᱚᱜ ᱠᱟᱱᱟ, ᱡᱟᱦᱟᱸ ᱜᱟᱹᱰᱤ ᱠᱚᱵᱚ ᱯᱟᱨᱠᱤᱝᱮᱜᱼᱟ, ᱚᱱᱟ ᱯᱩᱲᱤᱭᱟᱹ ᱠᱚᱦᱚᱸ ᱯᱞᱟᱱᱴ ᱮ ᱤᱫᱤᱭᱮᱜᱼᱟ᱾ ᱱᱚᱰᱮ ᱢᱤᱫ ᱢᱟᱨᱟᱝ ᱠᱩᱠᱞᱤ ᱨᱟᱠᱟᱵᱼᱟ ᱫᱚ, ᱜᱩᱨᱩ ᱜᱚᱢᱠᱮᱭᱟᱜ ᱴᱷᱟᱶ ᱡᱟᱦᱟᱸ ᱨᱮᱠᱚ ᱛᱚᱯᱟ ᱟᱠᱟᱫᱮᱭᱟ, ᱚᱱᱟ ᱠᱷᱚᱱ ᱢᱟᱛᱨᱚ 200 ᱢᱤᱴᱟᱨ ᱰᱤᱥᱴᱟᱱᱥ ᱨᱮ ᱯᱞᱟᱱᱴ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ ᱱᱚᱰᱮ? ᱮᱴᱟᱜ ᱨᱮ ᱡᱟᱭᱜᱟ ᱢᱮᱱᱟᱜ ᱜᱮᱭᱟ, ᱠᱷᱟᱹᱞᱤ ᱡᱟᱭᱜᱟ ᱢᱮᱱᱟᱜ ᱟᱠᱟᱫᱼᱟ, ᱢᱮᱱᱠᱷᱟᱱ ᱚᱱᱟ ᱠᱚᱨᱮ ᱯᱞᱟᱱᱴ ᱵᱟᱝ ᱵᱮᱱᱟᱣ ᱠᱟᱛᱮ ᱱᱚᱰᱮ ᱜᱮ ᱪᱮᱫᱟᱜ ᱠᱚ ᱵᱮᱱᱟᱣᱮᱫᱼᱟ? ᱱᱤᱛᱚᱜ ᱵᱷᱳᱨ ᱡᱟᱦᱟᱸ ᱨᱮ ᱯᱞᱟᱱᱴ ᱵᱮᱱᱟᱣ ᱟᱠᱟᱱᱟ, ᱢᱮᱱᱠᱷᱟᱱ ᱚᱱᱟ ᱯᱞᱟᱱᱴ ᱥᱩᱨ ᱨᱤᱱ ᱦᱚᱲ ᱠᱚᱣᱟᱜ ᱚᱵᱚᱥᱛᱟ ᱵᱚ ᱵᱟᱲᱟᱭ ᱟᱠᱟᱫ ᱜᱮᱭᱟ, ᱡᱮ ᱚᱸᱰᱮ ᱡᱟᱦᱟᱸᱭ ᱠᱚ ᱵᱤᱥᱛᱷᱟᱯᱤᱛ ᱞᱮᱱᱟ, ᱩᱱᱠᱩᱣᱟᱜ ᱠᱷᱚᱡᱽ ᱠᱷᱚᱵᱚᱨ ᱜᱮ ᱱᱤᱛᱚᱜ ᱵᱟᱝ ᱧᱟᱢᱚᱜ ᱠᱟᱱᱟ, ᱪᱮ ᱥᱚᱨᱠᱟᱨ ᱦᱚᱸ ᱦᱤᱥᱟᱹᱵ ᱵᱟᱭ ᱫᱚᱦᱚᱭᱮᱫᱼᱟ ᱛᱤᱱᱟᱹᱝ ᱠᱚ ᱵᱤᱥᱛᱷᱟᱯᱤᱛ ᱮᱱᱟ ᱟᱨ ᱩᱱᱠᱩᱣᱟᱜ ᱚᱵᱚᱥᱛᱟ ᱱᱤᱛᱚᱜ ᱪᱮᱫ ᱢᱮᱱᱟᱜ ᱟᱠᱟᱫᱟ ᱢᱮᱱᱛᱮ᱾ ᱢᱮᱱᱠᱷᱟᱱ ᱱᱚᱰᱮ ᱡᱩᱫᱤ ᱯᱞᱟᱱᱴ ᱵᱮᱱᱟᱣᱜᱼᱟ, ᱢᱮᱱᱠᱷᱟᱱ ᱱᱚᱝᱠᱟ ᱦᱚᱸ ᱵᱩᱡᱷᱟᱹᱜ ᱠᱟᱱᱟ, ᱡᱩᱫᱤ ᱱᱚᱰᱮ ᱯᱞᱟᱱᱴ ᱵᱮᱱᱟᱣᱜᱼᱟ, ᱮᱱᱠᱷᱟᱱ ᱥᱟᱱᱛᱟᱲ ᱠᱚᱣᱟᱜ ᱢᱩᱲᱚ ᱡᱤᱱᱤᱥ ᱨᱮ ᱡᱩᱫᱤ ᱦᱟᱢᱞᱟᱭᱮᱱ ᱠᱷᱟᱱ, ᱥᱟᱱᱛᱟᱲ ᱠᱚᱫᱚ ᱢᱩᱪᱟᱹᱫᱚᱜᱼᱟ ᱠᱚ ᱢᱮᱱᱛᱮ ᱦᱚᱸ ᱢᱤᱫ ᱥᱚᱱᱫᱮᱦᱚ ᱦᱤᱡᱩᱜ ᱠᱟᱱᱟ᱾ ᱟᱨ ᱵᱟᱝᱠᱷᱟᱱ ᱫᱚ ᱪᱮᱫᱟᱜ ᱦᱤᱱᱟᱹᱝ ᱱᱚᱰᱮ ᱜᱮᱠᱚ ᱵᱮᱱᱟᱣᱟ? ᱮᱴᱟᱜ ᱠᱷᱟᱹᱞᱤ ᱡᱟᱭᱜᱟ ᱢᱮᱱᱟᱜ ᱜᱮᱭᱟ, ᱢᱮᱱᱠᱷᱟᱱ ᱚᱱᱟ ᱡᱟᱭᱜᱟ ᱨᱮ ᱵᱟᱝ ᱵᱮᱱᱟᱣ ᱠᱟᱛᱮᱫ ᱱᱚᱰᱮ ᱜᱮ ᱪᱮᱫᱟᱜ ᱠᱚ ᱵᱮᱱᱟᱣᱮᱫᱼᱟ? ᱱᱚᱣᱟ ᱢᱤᱫ ᱢᱟᱨᱟᱝ ᱥᱚᱲᱡᱚᱱᱛᱨᱚ ᱟᱵᱚ ᱥᱟᱱᱛᱟᱲ ᱠᱚ ᱪᱟᱵᱟ ᱞᱟᱹᱜᱤᱫ, ᱱᱚᱝᱠᱟ ᱦᱚᱸ ᱵᱩᱡᱷᱟᱹᱜ ᱠᱟᱱᱟ᱾ ᱱᱚᱰᱮ ᱠᱷᱚᱱ ᱜᱮ ᱫᱤᱥᱚᱢ ᱨᱤᱱ ᱥᱟᱱᱛᱟᱲ ᱠᱚᱣᱟᱜ ᱢᱮᱫ ᱢᱟᱨᱥᱟᱞ ᱞᱮᱱᱟ ᱟᱨ ᱜᱩᱨᱩ ᱜᱚᱢᱠᱮ ᱱᱚᱣᱟ ᱠᱟᱹᱯᱤ ᱵᱩᱨᱩ ᱨᱮᱜᱮ ᱥᱟᱫᱷᱱᱟ ᱠᱟᱛᱮᱫ ᱪᱤᱠᱤ ᱦᱚᱸᱭ ᱧᱟᱢ ᱞᱮᱜᱼᱟ ᱟᱨ ᱮ ᱪᱷᱟᱨᱟᱣ ᱯᱟᱥᱱᱟᱣ ᱞᱮᱜᱼᱟ᱾ ᱢᱮᱱᱠᱷᱟᱱ ᱱᱚᱣᱟ ᱡᱟᱦᱟᱸ ᱠᱟᱹᱯᱤ ᱵᱩᱨᱩ ᱥᱩᱨ ᱨᱮ ᱯᱞᱟᱱᱴ ᱵᱮᱱᱟᱣ ᱠᱟᱱᱟ, ᱢᱮᱱᱠᱷᱟᱱ ᱫᱩᱠ ᱱᱤᱱᱟᱹᱝ ᱵᱩᱡᱷᱟᱹᱣ ᱫᱚ ᱢᱟᱨᱟᱝ ᱢᱟᱨᱟᱝ ᱜᱟᱶᱛᱟ ᱠᱚ ᱠᱟᱹᱢᱤ ᱠᱟᱱᱟ ᱱᱚᱣᱟ ᱜᱩᱨᱩ ᱜᱚᱢᱠᱮᱭᱟᱜ ᱟᱭᱰᱤᱭᱳᱞᱚᱡᱤ ᱤᱫᱤ ᱠᱟᱛᱮᱫ, ᱟᱨ ᱵᱟᱝᱢᱟ ᱪᱤᱠᱤ ᱪᱷᱟᱨᱟᱣ ᱯᱟᱥᱱᱟᱣ ᱨᱮ ᱢᱮᱱᱟᱜ ᱟᱠᱟᱫ ᱠᱚᱣᱟ, ᱪᱮ ᱱᱚᱰᱮ ᱠᱷᱚᱱ ᱜᱮ ᱢᱮᱫ ᱦᱚᱸ ᱢᱟᱨᱥᱟᱞ ᱞᱮᱱᱟ ᱟᱨ ᱟᱠᱚ ᱢᱮᱫ ᱢᱟᱨᱥᱟᱞ ᱠᱟᱛᱮᱫ ᱱᱤᱛ ᱥᱟᱶᱛᱟ ᱞᱟᱹᱜᱤᱫ ᱟᱠᱚ ᱦᱚᱸᱠᱚ ᱪᱷᱩᱴᱟᱹᱣ ᱟᱠᱟᱱᱟ᱾ ᱚᱱᱟ ᱜᱟᱶᱛᱟ ᱠᱚᱨᱮᱱᱟᱜ ᱨᱤᱭᱟᱠᱥᱚᱱ ᱱᱤᱛ ᱵᱷᱳᱨ ᱵᱟᱭ ᱧᱮᱞ ᱧᱟᱢ ᱟᱠᱟᱱᱟ᱾ ᱟᱹᱞᱤᱧ ᱫᱚ ᱱᱟᱦᱟᱜ ᱥᱩᱱᱫᱚᱨ ᱢᱳᱦᱚᱱ ᱢᱟᱨᱰᱤ, ᱟᱹᱛᱩ ᱫᱚ ᱱᱚᱣᱟ ᱤᱪᱟᱹᱜ ᱜᱷᱩᱴᱩ ᱟᱱᱚᱱᱫᱚᱯᱩᱨ ᱜᱮ᱾ ᱟᱫᱚ ᱛᱮᱦᱮᱧᱟᱜ ᱡᱟᱦᱟᱸ ᱵᱤᱱ ᱧᱮᱞᱮᱫᱼᱟ, ᱱᱚᱣᱟ ᱜᱚᱱᱰᱚᱜᱳᱞ ᱦᱩᱭᱩᱜ ᱠᱟᱱᱟ, ᱩᱱᱠᱩ ᱠᱚ ᱨᱩᱝᱴᱟ ᱠᱳᱢᱯᱟᱱᱤ ᱠᱚ ᱦᱮᱡ ᱞᱮᱱᱟ, ᱟᱫᱚ ᱩᱱᱠᱩ ᱥᱟᱨᱵᱷᱮᱭᱮᱫ ᱛᱟᱦᱮᱸᱫ ᱠᱚ, ᱟᱫᱚ ᱮᱲᱮ ᱠᱟᱛᱷᱟ ᱠᱚ ᱨᱚᱲᱮᱫ ᱛᱟᱦᱮᱸᱫ᱾ ᱟᱞᱮ ᱫᱚ ᱵᱟᱝ L&T ᱠᱷᱚᱱ ᱞᱮ ᱦᱮᱡ ᱞᱮᱱᱟ, ᱚᱠᱚᱭ ᱫᱚ ᱢᱮᱱᱮᱫᱼᱟ ᱟᱞᱮ ᱫᱚ ᱠᱷᱚᱲᱠᱟᱹᱭ ᱯᱨᱚᱡᱮᱠᱴ ᱠᱷᱚᱱ ᱞᱮ ᱦᱮᱡ ᱞᱮᱱᱟ, ᱦᱟᱱᱟ ᱠᱚ ᱞᱮᱠᱟ᱾ ᱟᱫᱚ ᱢᱤᱫ ᱦᱚᱲᱮ ᱞᱟᱹᱭ ᱠᱮᱫᱼᱟ ᱫᱚ ᱵᱟᱝᱟ, ᱱᱚᱣᱟ ᱫᱚ ᱟᱞᱮ L&T ᱨᱩᱝᱴᱟᱹ ᱠᱷᱚᱱ ᱞᱮ ᱦᱮᱡ ᱟᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱟᱞᱮ ᱫᱚ ᱪᱮᱫᱟᱜ ᱵᱟᱞᱮ ᱟᱲᱟᱜᱮᱜᱼᱟ? ᱟᱞᱮ ᱱᱚᱜᱼᱚᱭ ᱵᱤᱱ ᱧᱮᱞᱮᱫᱼᱟ ᱪᱮ ᱫᱟᱨᱮ ᱢᱮᱱᱟᱜᱼᱟ, ᱛᱤᱱᱟᱹᱜ ᱵᱮᱥ ᱞᱮ ᱫᱚᱦᱚ ᱟᱠᱟᱫᱼᱟ᱾ ᱮᱴᱟᱜ ᱠᱚᱨᱮ ᱫᱟᱨᱮ ᱠᱚ ᱨᱚᱦᱚᱭᱮᱫ ᱨᱮᱦᱚᱸ ᱩᱱᱠᱩ ᱫᱚ ᱚᱱᱟ ᱠᱚ ᱩᱡᱟᱹᱲᱚᱜ ᱠᱟᱱᱟ᱾ ᱟᱞᱮ ᱫᱚ ᱱᱚᱰᱮ ᱢᱮᱱᱟᱜᱼᱟ ᱫᱟᱨᱮ, ᱜᱚᱴᱟ ᱯᱟᱲᱟ ᱜᱮ ᱫᱟᱨᱮ ᱜᱮ ᱢᱮᱱᱟᱜᱼᱟ᱾ ᱟᱪᱪᱷᱟ, ᱟᱨ ᱢᱤᱫᱴᱟᱝ ᱠᱟᱛᱷᱟ ᱠᱟᱱᱟ, ᱪᱟᱥᱵᱟᱥ ᱞᱟᱹᱜᱤᱫ ᱫᱚ ᱦᱩᱱᱟᱹᱝ ᱱᱚᱜᱼᱚᱭ ᱞᱤᱯᱷᱴ ᱤᱨᱤᱜᱮᱥᱚᱱ ᱠᱚ ᱠᱚᱨᱟᱣ ᱟᱠᱟᱫ, ᱱᱤᱛ ᱫᱷᱟᱹᱨᱤᱡ 3 ᱢᱟᱥ ᱦᱩᱭᱩᱜ ᱠᱟᱱᱟ ᱫᱟᱜ ᱵᱟᱠᱚ ᱮᱢ ᱠᱟᱣᱫᱟ᱾ 3 ᱢᱟᱥ ᱨᱮ ᱚᱱᱟ ᱡᱟᱦᱟᱸ ᱢᱮᱥᱤᱱ ᱵᱟᱹᱭᱥᱟᱹᱣ ᱮᱱᱟ, ᱩᱱ ᱡᱚᱠᱷᱚᱱ ᱡᱩᱫᱤ ᱫᱟᱜ ᱠᱚ, ᱟᱞᱮ ᱴᱷᱮᱱ ᱫᱚ ᱟᱠᱟᱞ ᱫᱚ ᱵᱟᱭ ᱦᱩᱭ ᱠᱚᱜᱼᱟ᱾ ᱪᱟᱹᱥᱤ ᱵᱟᱠᱷᱨᱟ ᱫᱚ ᱪᱮᱫ ᱦᱚᱸ ᱥᱚᱨᱠᱟᱨ ᱵᱟᱭ ᱵᱩᱡᱷᱟᱹᱣᱮᱫᱼᱟ, ᱱᱚᱣᱟ ᱩᱱᱟᱹᱜ ᱱᱮᱜᱽᱞᱮᱠᱴ ᱤᱞᱮᱠᱴᱨᱤᱠ ᱰᱤᱯᱟᱨᱴ ᱦᱚᱸ᱾ ᱠᱤᱱᱛᱩ ᱱᱚᱜᱼᱚᱭ ᱨᱩᱝᱴᱟ ᱞᱟᱹᱜᱤᱫ ᱠᱷᱟᱱ ᱫᱚ ᱱᱚᱜᱼᱚᱭ ᱪᱤᱴᱷᱤ ᱠᱚ ᱮᱢᱟᱱ ᱠᱚ ᱛᱟᱞᱟᱨᱮ ᱦᱮᱡ ᱮᱱᱟ᱾ ᱟᱨ ᱛᱚᱦᱥᱤᱞᱫᱟᱨ ᱦᱚᱸ ᱚᱱᱟ ᱠᱟᱛᱷᱟᱭ ᱢᱮᱱᱮᱫᱼᱟ, ᱯᱨᱚᱛᱷᱚᱢ ᱯᱷᱮᱡᱽ ᱨᱮ ᱵᱟᱝᱟ ᱚᱱᱟ ᱥᱚᱨᱠᱟᱨᱤ ᱡᱟᱭᱜᱟ ᱤᱫᱤᱭᱟ, ᱚᱱᱟ ᱛᱟᱭᱚᱢ ᱫᱚ ᱟᱹᱛᱩ ᱦᱚᱸ ᱯᱨᱟᱭᱵᱷᱮᱴ ᱞᱮᱱᱰ ᱦᱚᱸ ᱤᱫᱤᱭᱟ᱾ ᱟᱨ ᱡᱮ ᱚᱱᱮ ᱡᱮ ᱵᱟᱹᱭᱥᱟᱹᱣ ᱠᱟᱱᱟ ᱢᱮᱥᱤᱱ, ᱚᱱᱟ ᱞᱟᱹᱜᱤᱫ ᱠᱷᱟᱱ ᱫᱚ ᱚᱠᱚᱭ ᱥᱴᱮᱯ ᱵᱟᱠᱚ ᱦᱟᱛᱟᱣᱮᱜᱼᱟ᱾ ᱦᱟᱱᱟ ᱢᱟᱜᱽᱵᱚᱲ ᱨᱮᱱᱟᱜ ᱫᱟᱜ ᱱᱚᱜᱼᱚᱭ ᱠᱮᱱᱟᱞ ᱮ ᱵᱮᱱᱟᱣ ᱟᱠᱟᱫ, ᱚᱱᱟ ᱫᱚ ᱨᱚᱦᱚᱲ ᱜᱮᱭᱟ, ᱱᱮᱥ ᱫᱟᱜ ᱛᱮ ᱨᱮᱦᱚᱸ ᱢᱤᱫ ᱫᱤᱱ ᱦᱚᱸ ᱫᱟᱜ ᱵᱟᱭ ᱦᱮᱡ ᱟᱠᱟᱱᱟ᱾ ᱚᱱᱟ ᱨᱮᱭᱟᱜ ᱫᱚ ᱪᱮᱫ ᱦᱚᱸ ᱵᱟᱝ, ᱤᱨᱤᱜᱮᱥᱚᱱ ᱵᱟᱞᱟ ᱪᱮ ᱛᱚᱦᱥᱤᱞᱫᱟᱨ, ᱟᱨ ᱠᱷᱟᱡᱽᱱᱟ ᱫᱚᱞᱮ ᱮᱢᱮᱜᱼᱟ᱾ ᱦᱚᱸ, ᱛᱮᱦᱮᱧ ᱛᱚᱦᱥᱤᱞᱫᱟᱨ ᱨᱮ, ᱟᱫᱚ ᱩᱱᱤ ᱞᱮ ᱢᱮᱛᱟᱭ ᱠᱟᱱᱟ, ᱟᱫᱚ ᱢᱮᱱᱟ, "ᱢᱤᱫ ᱫᱤᱱ ᱪᱟᱞᱟᱜ ᱯᱮ," ᱢᱮᱱᱮᱜᱼᱟ, ᱚᱱᱟ ᱵᱚ ᱜᱟᱞᱢᱟᱨᱟᱣᱟ ᱢᱮᱱᱮᱜᱼᱟ᱾ ᱟᱨ ᱛᱚᱦᱥᱤᱞᱫᱟᱨ ᱦᱚᱸ ᱛᱮᱦᱮᱧ ᱩᱱᱤ ᱫᱚ ᱮᱲᱮ ᱠᱟᱛᱷᱟ ᱜᱮ ᱨᱚᱲ ᱠᱮᱜᱼᱟ, ᱵᱟᱝᱟ ᱱᱩᱠᱩ ᱫᱚ ᱨᱩᱱᱴᱟ ᱞᱟᱹᱜᱤᱫ ᱫᱚ ᱵᱟᱠᱚ ᱦᱮᱡ ᱟᱠᱟᱱᱟ ᱢᱮᱱᱛᱮ ᱢᱮᱱ ᱠᱮᱜᱼᱟ ᱛᱚᱦᱥᱤᱞᱫᱟᱨ ᱦᱚᱸ᱾ ᱩᱱᱤ ᱦᱚᱸ ᱮᱲᱮ ᱠᱟᱛᱷᱟᱭ ᱢᱮᱱ ᱠᱮᱜᱼᱟ, ᱠᱤᱱᱛᱩ ᱟᱡ ᱟᱭᱰᱤ ᱛᱟᱠᱚ ᱚᱱᱠᱟ ᱠᱟᱨᱰ ᱛᱟᱞᱮ ᱞᱮ ᱧᱟᱢ ᱠᱚᱭ ᱟᱠᱟᱫ ᱠᱚᱣᱟ, ᱚᱱᱟ ᱨᱮᱫᱚ ᱩᱱᱠᱩ ᱫᱚ ᱥᱤᱫᱷᱟᱹ ᱠᱚ ᱚᱞ ᱟᱠᱟᱫᱟ, ᱟᱠᱚ ᱫᱚ ᱢᱟᱱᱮ ᱨᱩᱱᱴᱟ ᱜᱮ᱾ ᱚᱱᱟ ᱠᱚᱫᱚ ᱠᱚ ᱧᱮᱞ ᱠᱮᱜᱼᱟ ᱞᱮ, ᱱᱚᱰᱮ ᱠᱚ ᱧᱮᱞ ᱦᱚᱪᱚ ᱠᱮᱫ ᱯᱮᱭᱟ ᱠᱚ, ᱚᱱᱟ ᱠᱚᱫᱚ ᱤᱧ ᱴᱷᱮᱱ ᱫᱚ ᱵᱟᱝᱟ, ᱟᱨ ᱢᱤᱫ ᱴᱷᱮᱱ ᱢᱮᱱᱟᱜᱼᱟ᱾ ᱟᱫᱚ ᱟᱞᱮ ᱫᱚ ᱠᱳᱢᱯᱟᱱᱤ ᱫᱚ ᱱᱚᱰᱮ ᱫᱚ ᱵᱟᱝ, ᱟᱞᱮ ᱫᱚ ᱥᱚᱨᱠᱟᱨ ᱡᱩᱫᱤ ᱠᱟᱹᱢᱤᱭᱟᱞᱮᱭᱟᱭ ᱟᱨᱦᱚᱸ ᱞᱤᱯᱷᱴ ᱤᱨᱤᱜᱮᱥᱚᱱ ᱟᱨ ᱵᱟᱨᱭᱟ ᱜᱟᱱᱮ ᱵᱟᱹᱭᱥᱟᱹᱣ ᱢᱟ, ᱚᱱᱟ ᱠᱷᱟᱱ ᱜᱮ ᱟᱞᱮ ᱡᱩᱫᱤ ᱵᱟᱨ ᱫᱷᱟᱣ ᱞᱮ ᱪᱟᱥ ᱫᱟᱲᱮᱭᱟᱜᱼᱟ ᱟᱨ ᱟᱠᱟᱞ ᱜᱮ ᱵᱟᱭ ᱦᱩᱭᱩᱜᱼᱟ, ᱟᱞᱮ ᱴᱷᱮᱱ ᱠᱷᱚᱱ ᱟᱨᱦᱚᱸ ᱥᱚᱨᱠᱟᱨ ᱦᱩᱭ ᱥᱟᱦᱟᱡᱽᱡᱚ ᱧᱟᱢᱟ, ᱟᱹᱰᱤ ᱜᱟᱱᱮ ᱧᱟᱢᱟ, ᱨᱟᱡᱚᱥᱥᱚᱭ ᱧᱟᱢᱟ᱾ ᱟᱫᱚ ᱚᱱᱟᱛᱮ ᱟᱞᱮ ᱫᱚ ᱚᱸᱰᱮ ᱫᱚ ᱱᱤᱛᱚᱜ ᱫᱚ ᱯᱮᱥᱟ ᱜᱨᱟᱢ ᱥᱚᱵᱷᱟ ᱦᱚᱸᱞᱮ ᱠᱚᱢᱤᱴᱤ ᱞᱮ ᱜᱚᱴᱷᱚᱱ ᱠᱮᱜᱼᱟ, ᱫᱷᱤᱨᱤ ᱦᱚᱸᱞᱮ ᱵᱤᱫ ᱠᱮᱜᱼᱟ, ᱟᱨ ᱠᱤᱪᱷᱩ ᱫᱤᱱ ᱯᱚᱨᱮ ᱠᱷᱟᱱ ᱚᱱᱟᱞᱮ ᱪᱷᱟᱹᱴᱭᱟᱹᱨᱟ᱾ ᱚᱱᱟ ᱯᱚᱨᱮ ᱫᱚ ᱟᱨ ᱟᱞᱮᱭᱟᱜ ᱠᱟᱹᱢᱤ ᱞᱮ ᱮᱦᱚᱵ ᱤᱫᱤᱭᱟ ᱟᱨ ᱪᱟᱥᱵᱟᱥ ᱨᱮᱱᱟᱜ ᱡᱚᱛᱚᱣᱟᱜ᱾ ᱟᱹᱛᱩ ᱤᱪᱟᱹᱜ ᱜᱷᱩᱴᱩ, ᱟᱵᱚ ᱱᱚᱣᱟ ᱰᱟᱸᱰᱵᱩᱥ ᱯᱟᱠᱟᱯᱟᱠᱤ᱾ ᱛᱮᱦᱮᱧ ᱱᱚᱣᱟ ᱚᱱᱠᱟᱱ ᱫᱤᱱ ᱠᱟᱱᱟ ᱡᱮ ᱛᱮᱦᱮᱧ ᱱᱚᱝᱠᱟᱱ ᱫᱤᱱ ᱨᱮ ᱛᱮᱦᱮᱧ ᱱᱚᱣᱟ ᱨᱩᱱᱴᱟᱹ ᱠᱳᱢᱯᱟᱱᱤ ᱯᱟᱥᱴᱟ ᱥᱮᱫ ᱠᱷᱚᱡ ᱠᱚ ᱦᱮᱡ ᱞᱮᱱᱟ ᱦᱚᱲ᱾ ᱟᱫᱚ ᱱᱚᱰᱮ ᱞᱮ ᱠᱩᱞᱤᱭᱮᱫ ᱠᱚ ᱵᱤᱫᱟᱹᱞ ᱫᱚᱠᱚ ᱢᱮᱱᱮᱜᱼᱟ, "ᱵᱟᱝᱟ, ᱟᱞᱮ ᱫᱚ ᱨᱩᱱᱴᱟᱹ ᱠᱷᱚᱡ ᱫᱚ ᱵᱟᱝᱟ, L&T ᱚᱠᱚᱭ ᱢᱮᱱᱮᱜᱼᱟ, ᱚᱠᱟ ᱫᱟᱜ ᱵᱤᱵᱷᱟᱜᱽ ᱚᱠᱚᱭ ᱢᱮᱱᱮᱜᱼᱟ, ᱟᱞᱮ ᱫᱚ ᱠᱮᱱᱟᱞ ᱰᱤᱯᱟᱨᱴ ᱚᱠᱟ ᱪᱮᱫ ᱠᱚ ᱢᱮᱱ ᱠᱮᱜᱼᱟ᱾" ᱮᱱᱠᱷᱟᱱ ᱟᱫᱚ ᱱᱩᱠᱩ ᱫᱚ ᱚᱱᱠᱟ ᱫᱚ ᱵᱟᱞᱮ ᱤᱭᱟᱹ ᱠᱚᱣᱟ, ᱱᱩᱠᱩ ᱡᱚᱛᱚ ᱡᱟᱦᱟᱸ ᱜᱮᱠᱚ ᱦᱮᱡ ᱞᱮᱱᱟ, ᱱᱩᱠᱩ ᱠᱳᱢᱯᱟᱱᱤ ᱱᱚᱰᱮ ᱥᱚᱨᱵᱷᱮᱭᱮᱜᱼᱟ ᱠᱚ ᱡᱟᱭᱜᱟ, ᱠᱤᱱᱛᱩ ᱟᱞᱮ ᱫᱚ ᱛᱮᱦᱮᱧ ᱫᱷᱟᱹᱨᱤᱡ ᱞᱮ ᱢᱮᱱᱮᱜᱼᱟ, ᱱᱚᱰᱮ ᱨᱩᱱᱴᱟᱹ ᱠᱳᱢᱯᱟᱱᱤ ᱫᱚ ᱟᱞᱮ ᱫᱚ ᱫᱚᱨᱠᱟᱨ ᱵᱟᱝ ᱠᱟᱱᱟ᱾ ᱨᱩᱱᱴᱟᱹ ᱠᱳᱢᱯᱟᱱᱤ ᱠᱷᱟᱹᱛᱤᱨ ᱛᱮᱫᱚ ᱟᱞᱮ ᱱᱚᱰᱮ ᱪᱮᱫ ᱦᱚᱸ ᱰᱮᱵᱷᱞᱚᱯᱢᱮᱱᱴ ᱫᱚ ᱵᱟᱭ ᱦᱩᱭ ᱫᱟᱲᱮᱭᱟᱜᱼᱟ, ᱮᱠᱷᱮᱱ ᱵᱤᱱᱟᱥᱚᱜᱼᱟ᱾ ᱟᱞᱮ ᱞᱮ ᱧᱮᱞᱮᱫ ᱠᱚᱣᱟ ᱱᱚᱰᱮ ᱨᱩᱱᱴᱟᱹ ᱠᱳᱢᱯᱟᱱᱤ ᱦᱮᱡ ᱞᱮᱱᱠᱷᱟᱱ ᱪᱮᱬᱮ ᱪᱤᱯᱨᱩᱫ ᱞᱮᱠᱟ ᱟᱞᱮ ᱫᱟᱠᱟ ᱯᱚᱴᱚᱢ ᱪᱮ ᱫᱟᱜ ᱪᱮ ᱟᱞᱮ ᱡᱤᱣᱤ ᱡᱟᱞᱟ ᱚᱠᱟ ᱨᱮᱞᱮ ᱫᱚᱦᱚᱭᱟ, ᱚᱱᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱚᱱᱟ ᱫᱚ ᱛᱮᱦᱮᱧ ᱠᱷᱚᱱ ᱟᱞᱮ ᱞᱮ ᱢᱮᱱᱮᱜᱼᱟ, ᱨᱩᱱᱴᱟᱹ ᱠᱳᱢᱯᱟᱱᱤ ᱫᱚ ᱟᱞᱮ ᱫᱚ ᱵᱤᱨᱳᱫᱷ ᱜᱮᱭᱟ᱾ ᱟᱨ ᱡᱟᱞᱮ ᱡᱚᱱᱢᱚ ᱡᱚᱱᱢᱟᱱᱛᱚᱨ ᱫᱷᱟᱹᱨᱤᱡ ᱞᱮ ᱛᱟᱦᱮᱱ ᱨᱮᱦᱚᱸ ᱱᱚᱰᱮ ᱫᱚ ᱨᱩᱱᱴᱟᱹ ᱠᱳᱢᱯᱟᱱᱤ ᱪᱮ ᱟᱨ ᱮᱢᱟᱱ ᱠᱳᱢᱯᱟᱱᱤ ᱠᱚ ᱦᱤᱡᱩᱜ ᱨᱮᱦᱚᱸ ᱱᱚᱰᱮ ᱫᱚ ᱠᱳᱢᱯᱟᱱᱤ ᱞᱟᱹᱜᱤᱫ ᱛᱮᱫᱚ ᱟᱞᱮ ᱫᱚ ᱵᱟᱞᱮ ᱟᱲᱟᱜᱟ ᱵᱤᱞᱠᱩᱞ ᱪᱮᱫ ᱦᱚᱸ᱾ ᱛᱮᱦᱮᱧ ᱱᱚᱰᱮ ᱦᱮᱡ ᱞᱮᱱᱟ ᱠᱚ 2:30ᱴᱟ ᱯᱟᱠᱟᱯᱟᱠᱤ, 2:30ᱴᱟ ᱯᱟᱠᱟᱯᱟᱠᱤ ᱠᱚ ᱦᱮᱡ ᱮᱱᱟ᱾ ᱜᱚᱴᱟ ᱠᱚ ᱧᱮᱞ ᱵᱟᱲᱟ ᱠᱮᱜᱼᱟ, ᱱᱚᱣᱟ ᱠᱟᱛᱮ ᱜᱚᱴᱟ ᱧᱮᱞ ᱵᱟᱲᱟ ᱟᱹᱪᱩᱨ ᱯᱚᱨᱮ ᱱᱚᱰᱮ ᱢᱟᱲᱟᱝ ᱫᱚ ᱠᱟᱱᱴᱟᱵᱚᱱᱤ ᱠᱚ ᱦᱮᱡ ᱮᱱᱟ, ᱠᱟᱱᱴᱟᱵᱚᱱᱤ ᱠᱷᱚᱱ ᱱᱚᱰᱮ ᱠᱚ ᱵᱚᱞᱚᱭᱮᱱᱟ᱾ ᱚᱱᱟ ᱛᱟᱭᱚᱢ ᱱᱚᱰᱮ ᱠᱚ ᱥᱟᱨᱵᱷᱮ ᱠᱚ ᱪᱟᱹᱞᱩ ᱞᱟᱜᱼᱟ᱾ ᱤᱱᱟᱹ ᱚᱠᱛᱚ ᱨᱮ ᱟᱞᱮ ᱫᱚᱞᱮ ᱜᱷᱮᱨᱟᱣ ᱠᱮᱫ ᱠᱚᱣᱟ᱾ ᱟᱨ ᱱᱚᱰᱮ ᱡᱚᱛᱚ ᱦᱚᱲ ᱴᱷᱮᱱ ᱠᱷᱚᱱ ᱟᱞᱮ ᱟᱠᱚ ᱠᱚ ᱢᱮᱱ ᱠᱮᱜᱼᱟ ᱡᱮ ᱟᱞᱮ ᱛᱮᱦᱮᱧ ᱫᱚ ᱱᱚᱰᱮ ᱨᱩᱝᱴᱟᱹ ᱠᱳᱢᱯᱟᱱᱤ ᱵᱤᱥᱚᱭ ᱛᱮ ᱨᱮᱦᱚᱸ ᱠᱤᱝᱵᱟ ᱟᱨ ᱡᱟᱦᱟᱱᱟᱜ ᱠᱟᱹᱢᱤ ᱛᱮᱦᱚᱸ ᱱᱚᱰᱮ ᱤᱪᱟᱹᱜ ᱜᱷᱩᱴᱩ ᱫᱚ ᱟᱨ ᱵᱟᱞᱮ ᱦᱤᱡᱩᱜᱼᱟ ᱢᱮᱱᱛᱮ ᱠᱚ ᱢᱮᱱ ᱦᱚᱪᱚ ᱠᱮᱜᱼᱟ᱾ ᱛᱮᱦᱮᱧ ᱱᱚᱣᱟ ᱠᱟᱨ ᱜᱟᱹᱰᱤ ᱞᱮ ᱧᱮᱞ ᱠᱮᱜᱼᱟ, ᱯᱮᱭᱟ ᱯᱩᱱᱭᱟᱹ ᱦᱮᱡ ᱮᱱᱟ, ᱮᱱᱠᱷᱟᱱ ᱫᱚ ᱟᱹᱛᱩ ᱦᱚᱲ ᱠᱚ ᱢᱮᱱᱮᱜᱼᱟ ᱡᱮ ᱵᱟᱝ, ᱨᱩᱝᱴᱟᱹ ᱠᱳᱢᱯᱟᱱᱤ ᱦᱮᱡ ᱟᱠᱟᱱᱟ᱾ ᱮᱱᱠᱷᱟᱱ ᱡᱚᱛᱚ ᱟᱹᱛᱩ ᱦᱚᱲ ᱡᱟᱣᱨᱟ ᱠᱟᱛᱮ, ᱛᱟᱨᱯᱚᱨᱮ ᱡᱚᱛᱚ ᱴᱷᱮᱸᱜᱟ ᱠᱟᱹᱯᱤ ᱥᱟᱵ ᱠᱟᱛᱮ ᱞᱮ ᱦᱮᱡ ᱮᱱᱟ᱾ ᱫᱮᱞᱟ ᱵᱚᱱ ᱪᱟᱞᱟᱜᱼᱟ, ᱨᱩᱝᱴᱟᱹ ᱠᱳᱢᱯᱟᱱᱤ ᱦᱮᱡ ᱟᱠᱟᱱᱟ, ᱡᱮ ᱟᱵᱚᱣᱟᱜ ᱡᱟᱭᱜᱟ ᱤᱫᱤ ᱥᱟᱱᱟᱭᱮ ᱠᱟᱱᱟ, ᱟᱵᱚ ᱫᱚ ᱵᱟᱵᱚᱱ ᱮᱢᱟᱭᱟ ᱢᱮᱱᱛᱮ᱾ ᱟᱨ ᱱᱚᱣᱟ ᱡᱚᱱᱢᱚ ᱢᱟᱴᱤ ᱟᱞᱮ ᱟᱹᱛᱩ ᱫᱤᱥᱚᱢ ᱪᱮᱥᱴᱟᱭ ᱟᱹᱫᱤᱵᱟᱹᱥᱤ ᱠᱚᱞᱮ ᱢᱮᱱᱟᱜ ᱞᱮᱭᱟ, ᱟᱞᱮ ᱫᱚ ᱯᱮᱥᱟ ᱠᱚᱢᱤᱴᱤ ᱤᱭᱟᱹ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱟᱞᱮ ᱨᱮᱸᱜᱮᱡ ᱦᱚᱲ ᱠᱟᱱᱟᱞᱮ, ᱱᱚᱣᱟ ᱡᱟᱭᱜᱟ ᱛᱤᱥ ᱦᱚᱸ ᱵᱟᱞᱮ ᱟᱲᱟᱜᱟ᱾ ᱡᱟᱦᱟᱸᱭ ᱦᱤᱡᱩᱜᱼᱟ ᱱᱩᱭ ᱠᱳᱢᱯᱟᱱᱤ, ᱟᱞᱮ ᱫᱚ ᱵᱟᱞᱮ ᱟᱲᱟᱜᱮᱭᱟ᱾ ᱦᱮᱡ ᱟᱠᱟᱱ ᱠᱷᱟᱱ ᱫᱟᱞ ᱜᱚᱡ ᱩᱛᱟᱹᱨᱮᱭᱟ ᱞᱮ, ᱱᱚᱣᱟ ᱡᱟᱭᱜᱟ ᱠᱚᱫᱚ ᱵᱟᱞᱮ ᱟᱲᱟᱜᱟ᱾ ᱦᱚᱴᱚᱜ ᱛᱚᱯᱟᱜ ᱢᱟᱭᱟᱝ ᱞᱤᱸᱜᱤᱱ ᱨᱮᱦᱚᱸ ᱟᱞᱮ ᱫᱚ ᱵᱟᱞᱮ ᱟᱲᱟᱜᱟ ᱛᱤᱥ ᱦᱚᱸ᱾ ᱱᱚᱣᱟ ᱡᱚᱱᱢᱚ ᱢᱟᱴᱤ ᱠᱷᱚᱱ ᱫᱚ ᱟᱞᱮ ᱚᱠᱟ ᱛᱮᱦᱚᱸ ᱵᱟᱞᱮ ᱪᱟᱞᱟᱜᱼᱟ᱾ ᱯᱩᱭᱥᱟᱹᱭ ᱮᱢᱟ ᱞᱮ ᱨᱮᱦᱚᱸ, ᱴᱟᱠᱟᱭ ᱮᱢᱟ ᱞᱮ ᱨᱮᱦᱚᱸ, ᱟᱞᱮ ᱫᱚ ᱪᱮᱫ ᱦᱚᱸᱞᱮ ᱵᱟᱝ᱾ ᱟᱞᱮ ᱫᱚ ᱟᱞᱮᱭᱟᱜ ᱡᱟᱭᱜᱟ, ᱟᱞᱮᱭᱟᱜ ᱡᱚᱱᱢᱚ ᱜᱟᱹᱫᱤ, ᱟᱞᱮ ᱫᱚ ᱱᱚᱰᱮ ᱜᱮᱞᱮ ᱛᱟᱦᱮᱱᱟ᱾ ᱟᱞᱮ ᱛᱤᱥ ᱦᱚᱸ ᱵᱟᱞᱮ ᱟᱲᱟᱜᱟ᱾ ᱡᱟᱦᱟᱸᱭ ᱜᱮ ᱠᱳᱢᱯᱟᱱᱤ ᱦᱤᱡᱩᱜᱼᱟ, ᱟᱞᱮ ᱵᱟᱞᱮ ᱟᱲᱟᱜᱟ ᱱᱚᱣᱟ ᱫᱚ᱾ ᱵᱟᱞᱮ ᱟᱲᱟᱜᱟ᱾